ᱥᱤᱠᱤᱢ ᱜᱮᱝᱴᱚᱠ ᱵᱟᱵᱟ ᱢᱚᱱᱫᱤᱨ ᱦᱮᱡ ᱦᱩᱭᱱᱟ᱾ ᱦᱮᱞᱤᱯᱮᱰ, ᱱᱚᱰᱮ ᱦᱮᱞᱤᱠᱚᱯᱴᱟᱨ ᱟᱬᱜᱚᱱ ᱜᱮᱭᱟ᱾ ᱱᱚᱰᱮ ᱦᱮᱞᱤᱠᱚᱯᱴᱟᱨ ᱞᱮᱵᱮᱞ ᱜᱮᱭᱟ᱾ ᱳᱦ, ᱠᱤ ᱱᱟᱡᱟᱨᱟ, ᱫᱟᱨᱩᱱ᱾ ᱳᱦ, ᱫᱮᱠᱷᱟᱨ ᱢᱚᱛᱚ ᱡᱤᱱᱤᱥ᱾ India, welcome to Baba Arjan Singh Sarna. 12,651 ᱯᱷᱤᱴ᱾ ᱟᱨᱮ, ᱫᱷᱩᱣᱟᱹ ᱛᱮ ᱫᱷᱩᱣᱟᱹ, ᱪᱮᱛᱟᱱ ᱫᱚ ᱫᱷᱩᱣᱟᱹ ᱛᱮ ᱮᱥᱮᱫ, ᱠᱩᱣᱟᱥᱟ᱾ ᱟᱨ ᱚᱱᱠᱟᱛᱮ ᱧᱮᱞᱚᱜ ᱠᱟᱱᱟ ᱯᱩᱨᱟᱹ ᱮᱠᱫᱚᱢ ᱪᱮᱛᱟᱱ, ᱢᱚᱱᱮ ᱦᱩᱭᱩᱜ ᱠᱟᱱᱟ ᱪᱮᱛᱟᱱ ᱛᱮᱧ ᱨᱟᱠᱟᱵ ᱤᱫᱤᱜᱼᱟ, ᱠᱤᱱᱛᱩ ᱚᱱᱠᱟ ᱫᱚ ᱵᱟᱝ, ᱟᱹᱰᱤ ᱩᱛᱟᱹᱨ ᱫᱟᱨᱮ ᱠᱚ ᱢᱮᱱᱟᱜᱼᱟ ᱱᱚᱰᱮ ᱮᱠᱫᱚᱢ ᱯᱩᱨᱟᱹ᱾ ᱟᱨ ᱱᱚᱰᱮ ᱵᱟᱵᱟ ᱢᱮᱱᱟᱭᱟ᱾ ᱵᱚᱢ ᱵᱷᱳᱞᱮ᱾ ᱱᱚᱛᱮ ᱜᱟᱸᱡᱟ ᱜᱟᱸᱡᱟ ᱠᱚ ᱥᱚ ᱦᱚᱪᱚ ᱠᱮᱜᱼᱟ᱾ ᱵᱚᱢ ᱵᱷᱳᱞᱮ᱾ ᱱᱚᱣᱟ ᱫᱚ ᱞᱮᱴ ᱡᱮᱱᱟᱨᱮᱞ ᱥᱚᱜᱚᱛ ᱥᱤᱝ, ᱱᱚᱰᱮ ᱫᱚ ᱱᱚᱣᱟ ᱫᱚ ᱢᱩᱨᱛᱤ ᱠᱚ ᱫᱚᱦᱚ ᱟᱠᱟᱫᱼᱟ᱾ ᱱᱚᱰᱮ ᱫᱚ ᱵᱮᱥᱤ ᱮᱠᱫᱚᱢ ᱟᱨᱢᱤ ᱠᱚ ᱢᱮᱱᱟᱜ ᱠᱚᱣᱟ᱾ ᱱᱚᱰᱮ ᱫᱚ ᱯᱩᱨᱟᱹ ᱪᱟᱨᱤ ᱫᱷᱟᱨᱮ ᱩᱱᱠᱩᱣᱟᱜ ᱜᱮ ᱱᱚᱣᱟ ᱡᱟᱭᱜᱟ᱾ ᱱᱚᱰᱮ ᱢᱟᱨᱟᱝ ᱯᱷᱞᱮᱜ ᱧᱮᱞᱚᱜ ᱠᱟᱱᱟ ᱟᱨ ᱦᱟᱱᱟ ᱫᱷᱟᱨᱮ ᱵᱟᱵᱟ ᱢᱚᱱᱫᱤᱨ ᱧᱮᱞᱚᱜ ᱠᱟᱱᱟ᱾ ᱦᱮᱸ, ᱮᱠᱫᱚᱢ ᱡᱷᱚᱨᱱᱟ ᱧᱮᱞᱚᱜ ᱠᱟᱱᱟ, ᱡᱷᱚᱨᱱᱟ ᱞᱟᱛᱟᱨ ᱨᱮ ᱵᱟᱵᱟ ᱢᱚᱱᱫᱤᱨ, ᱵᱟᱵᱟ ᱧᱮᱞᱚᱜ ᱠᱟᱱᱟ, ᱢᱩᱨᱛᱤ ᱧᱮᱞᱚᱜ ᱠᱟᱱᱟ᱾ ᱱᱤᱭᱟᱹ ᱞᱮᱠᱟ ᱫᱟᱨᱩᱱ ᱱᱟᱡᱟᱨᱟ ᱢᱤᱫᱴᱟᱝ ᱱᱚᱰᱮ ᱠᱮᱢᱮᱨᱟ ᱨᱮ ᱡᱟᱦᱟᱸ ᱢᱟᱱᱮ ᱧᱮᱞ ᱛᱮ ᱵᱟᱝ ᱵᱩᱡᱷᱟᱹᱜ ᱠᱟᱱᱟ, ᱚᱱᱟ ᱱᱤᱡᱮᱨᱟᱜ ᱢᱮᱫ ᱛᱮ ᱧᱮᱞ ᱞᱮᱠᱷᱟᱱ ᱥᱮᱨᱚᱠᱚᱢ ᱱᱚᱰᱮ ᱢᱤᱫᱴᱟᱝ ᱤᱭᱟᱹ ᱵᱩᱡᱷᱟᱹᱜ ᱠᱟᱱᱟ, ᱥᱤᱱ᱾ ᱢᱟᱱᱮ ᱵᱤᱥᱥᱟᱥ ᱚᱵᱤᱥᱥᱟᱥ ᱢᱤᱫᱴᱟᱝ ᱡᱤᱱᱤᱥ, ᱢᱤᱫᱴᱟᱝ ᱫᱟᱨᱩᱱ ᱵᱮᱯᱟᱨ᱾ ᱛᱟᱨᱯᱚᱨ ᱱᱚᱰᱮ ᱠᱚᱯᱷᱤ ᱠᱚ, ᱡᱚᱢᱟᱜ ᱠᱚᱯᱷᱤ ᱠᱚᱠᱚ ᱫᱚᱦᱚ ᱠᱟᱜᱼᱟ᱾ ᱱᱚᱰᱮ ᱵᱤᱵᱷᱤᱱᱱᱚ ᱨᱚᱠᱚᱢ ᱥᱴᱳᱨ ᱨᱩᱢ, ᱯᱤᱴᱷᱟᱹ ᱟᱭᱰᱚᱞ, ᱨᱚᱰ ᱥᱤᱵᱷᱟᱱᱤ, ᱟᱹᱰᱤ ᱠᱤᱪᱷᱩ ᱢᱮᱱᱟᱜᱼᱟ᱾ ᱱᱚᱰᱮ ᱱᱩᱭ ᱛᱟᱦᱮᱸ ᱠᱟᱱᱟ ᱵᱟᱵᱟ ᱦᱚᱨᱚᱵᱷᱚᱡᱚᱱ ᱥᱟᱨ ᱨᱤᱱ ᱯᱨᱤᱱᱥ ᱠᱟᱱᱟ᱾ ᱟᱨ ᱱᱚᱰᱮ ᱫᱚ ᱢᱚᱱᱫᱤᱨ ᱠᱟᱱᱟ, ᱱᱚᱰᱮ ᱫᱚ ᱢᱚᱱᱫᱤᱨ ᱠᱟᱱᱟ, ᱢᱚᱱᱫᱤᱨ ᱨᱮ ᱯᱨᱚᱥᱟᱫ ᱠᱚ ᱮᱢᱚᱜ ᱠᱟᱱᱟ᱾ ᱟᱨ ᱱᱚᱰᱮ ᱫᱚ ᱚᱯᱷᱤᱥ ᱠᱟᱱᱟ, ᱚᱯᱷᱤᱥ᱾ ᱟᱨ ᱱᱚᱣᱟ ᱫᱚ ᱞᱟᱭᱤᱵᱷ ᱨᱩᱢ᱾ ᱱᱚᱣᱟ ᱫᱚ ᱵᱚᱰᱟᱨ ᱠᱚ ᱧᱮᱞ ᱦᱚᱴᱚ ᱦᱩᱭ ᱞᱮᱱᱟ᱾ ᱱᱚᱣᱟ ᱫᱚ ᱢᱚᱱᱫᱤᱨ ᱱᱚᱝᱠᱟᱱᱟᱜ, ᱱᱚᱣᱟ ᱡᱟᱦᱟᱸ ᱛᱤᱱᱟᱹᱜ ᱡᱚᱛᱚ ᱠᱤᱪᱷᱩ ᱢᱮᱱᱟᱜᱼᱟ, ᱡᱚᱛᱚ ᱠᱤᱪᱷᱩ ᱢᱮᱱᱟᱜᱼᱟ᱾ ᱟᱨᱢᱤ ᱨᱮᱱᱟᱜ ᱢᱤᱫᱴᱟᱝ ᱯᱩᱨᱟᱹ ᱢᱤᱫᱴᱟᱝ ᱯᱚᱨᱤᱵᱮᱥ ᱱᱚᱰᱮ ᱥᱟᱡᱟᱣ ᱢᱮᱱᱟᱜᱼᱟ᱾ ᱱᱚᱣᱟ ᱧᱮᱞ ᱵᱤᱥᱟᱞ ᱢᱤᱫᱴᱟᱝ ᱫᱟᱨᱩᱱ ᱯᱚᱨᱤᱵᱮᱥ ᱱᱚᱰᱮ ᱧᱮᱞ, so beautiful place there is. ᱪᱮᱫ ᱤᱧ ᱞᱟᱹᱭᱟ, ᱱᱚᱰᱮ ᱞᱟᱹᱭ ᱨᱮᱱᱟᱜ ᱢᱩᱪᱟᱹᱫ ᱵᱟᱹᱱᱩᱜᱼᱟ, ᱮᱛᱚ ᱢᱚᱡᱽ ᱵᱩᱡᱷᱟᱹᱜ ᱠᱟᱱᱟ᱾ ᱱᱚᱰᱮ ᱞᱟᱹᱭ ᱨᱮᱱᱟᱜ ᱠᱳᱱᱳ ᱢᱩᱪᱟᱹᱫ ᱵᱟᱹᱱᱩᱜᱼᱟ, ᱢᱩᱪᱟᱹᱫ ᱵᱟᱹᱱᱩᱜᱼᱟ᱾ ᱱᱚᱰᱮ ᱮᱛᱚ ᱢᱟᱱᱮ ᱪᱟᱨᱤᱫᱤᱠᱮ ᱨᱟᱣᱩᱱᱰ ᱨᱮ ᱱᱚᱰᱮ ᱢᱮᱱᱟᱜᱼᱟ, ᱱᱚᱣᱟ ᱫᱚ ᱥᱚᱛᱛᱤ ᱜᱮ ᱠᱳᱱᱳ ᱢᱩᱪᱟᱹᱫ ᱵᱟᱹᱱᱩᱜᱼᱟ᱾ ᱱᱚᱰᱮ ᱫᱚ ᱡᱮᱢᱚᱱ ᱪᱟᱨᱤᱫᱷᱟᱨᱮ ᱡᱮᱢᱚᱱ ᱫᱮᱣᱟᱞ ᱛᱟᱦᱮᱱᱟ, ᱪᱮᱛᱟᱱ ᱨᱮᱫᱚ ᱪᱷᱟᱫᱽ ᱵᱟᱝ ᱛᱟᱦᱮᱱᱟ, ᱴᱷᱤᱠ ᱚᱱᱠᱟ ᱜᱮ ᱵᱩᱡᱷᱟᱹᱜ ᱠᱟᱱᱟ ᱱᱚᱰᱮ᱾ ᱡᱟᱥᱴ ᱪᱷᱟᱫᱽ ᱴᱩᱠᱩ ᱵᱟᱹᱱᱩᱜᱼᱟ, ᱱᱤᱭᱟᱹ ᱜᱮ ᱵᱩᱡᱷᱟᱹᱜ ᱠᱟᱱᱟ ᱱᱚᱰᱮ᱾ ᱯᱩᱨᱟᱹᱴᱟ ᱜᱮ ᱮᱥᱮᱫ ᱢᱮᱱᱟᱜᱼᱟ, ᱡᱟᱥᱴ ᱪᱷᱟᱫᱽ ᱴᱩᱠᱩ ᱵᱟᱹᱱᱩᱜᱼᱟ᱾ ᱩᱱᱟᱹᱜ ᱢᱟᱱᱮ ᱩᱥᱩᱞ ᱛᱮ ᱱᱚᱰᱮ ᱤᱭᱟᱹ ᱢᱮᱱᱟᱜᱼᱟ᱾ ᱫᱟᱨᱩᱱ, ᱫᱟᱨᱩᱱ᱾ ᱱᱚᱰᱮ ᱫᱚ ᱤᱭᱟᱹ, ᱱᱚᱰᱮ ᱫᱚ ᱚᱠᱚᱭ ᱚᱠᱟ ᱯᱨᱚᱛᱤᱠ ᱢᱮᱱᱟᱜᱼᱟ, ᱚᱱᱟ ᱠᱚ ᱠᱟᱱᱟ᱾ ᱯᱨᱚᱛᱤᱠ ᱠᱟᱱᱟ ᱱᱚᱰᱮ ᱵᱞᱮᱠ ᱠᱮᱴ ᱰᱤᱵᱷᱤᱡᱚᱱ᱾ স্যালুট যখন মানে দুই পা একসাথে করে। ওয়ান। আর পাঁচ পা ইয়ে করতে হয়। ᱟᱬᱜᱚ ᱤᱫᱤᱜ ᱠᱟᱹᱱᱟᱹᱧ᱾ ᱱᱚᱰᱮ ᱡᱷᱚᱛᱚ ᱵᱤᱵᱷᱤᱱᱱᱚ ᱨᱚᱠᱚᱢ ᱡᱟᱣᱟᱱ, ᱥᱚᱵ ᱡᱟᱣᱟᱱ ᱨᱮᱱᱟᱜ ᱠᱟᱨᱵᱟᱨ ᱪᱟᱞᱟᱜ ᱠᱟᱱᱟ᱾ ᱟᱬᱜᱚ ᱦᱩᱭᱩᱜ ᱠᱟᱱᱟ᱾ ᱵᱚᱨᱚᱯᱷ ᱨᱮ ᱱᱩᱠᱩ ᱰᱤᱯᱷᱮᱱᱥ ᱨᱮ ᱱᱚᱝᱠᱟ ᱠᱟᱛᱮ ᱠᱚ ᱟᱬᱜᱚ ᱤᱫᱤᱜ ᱠᱟᱱᱟ᱾ ᱥᱮᱨᱚᱠᱚᱢ ᱴᱨᱮᱱᱤᱝ ᱪᱟᱹᱞᱩᱜ ᱠᱟᱱ ᱛᱟᱠᱚᱣᱟ᱾ ᱱᱤᱛᱚᱜ ᱧᱮᱞ ᱨᱮᱱᱟᱜ ᱱᱟᱡᱟᱨᱟ ᱱᱚᱰᱮ᱾ ᱚᱱᱮ ᱦᱟᱸᱰᱮ ᱵᱟᱵᱟ ᱢᱚᱱᱫᱤᱨ, ᱵᱟᱵᱟ ᱢᱚᱱᱫᱤᱨ ᱴᱷᱮᱱ ᱪᱟᱞᱟᱜ ᱦᱩᱭᱩᱜ ᱞᱟᱹᱜᱤᱫ ᱫᱷᱤᱨᱮ ᱫᱷᱤᱨᱮ᱾ ᱵᱟᱵᱟ ᱢᱚᱱᱫᱤᱨ ᱱᱚᱝᱠᱟᱛᱮ ᱪᱟᱞᱟᱜ ᱦᱩᱭᱩᱜᱼᱟ, ᱦᱟᱱᱮ ᱦᱟᱸᱰᱮ ᱵᱟᱵᱟ ᱢᱚᱱᱫᱤᱨ ᱱᱚᱝᱠᱟᱛᱮ, ᱱᱚᱝᱠᱟᱛᱮ᱾ ᱱᱚᱝᱠᱟᱛᱮ, ᱱᱚᱝᱠᱟᱛᱮ ᱪᱟᱞᱟᱜ ᱦᱩᱭᱩᱜᱼᱟ᱾ ᱥᱤᱠᱤᱢ ᱜᱮᱝᱴᱚᱠ ᱵᱟᱵᱟ ᱢᱚᱱᱫᱤᱨ ᱦᱮᱡ ᱦᱩᱭᱱᱟ᱾ ᱵᱟᱵᱟ ᱢᱚᱱᱫᱤᱨ ᱨᱮ ᱟᱹᱰᱤ ᱢᱟᱨᱟᱝ ᱢᱚᱱᱫᱤᱨ, ᱟᱹᱰᱤ ᱞᱟᱛᱟᱨ ᱠᱷᱚᱱᱟᱜ ᱨᱟᱠᱟᱵ ᱦᱤᱡᱩᱜ ᱦᱩᱭᱩᱜ ᱠᱟᱱᱟ, ᱟᱹᱰᱤ ᱞᱟᱛᱟᱨ ᱠᱷᱚᱱᱟᱜ ᱥᱟᱦᱮᱫ ᱜᱮ ᱵᱟᱝ ᱠᱩᱲᱟᱹᱜ ᱠᱟᱱᱟ᱾ ᱟᱨ ᱱᱚᱜᱼᱚᱭ ᱨᱟᱠᱟᱵ ᱮᱱᱟ᱾ ᱟᱨ ᱡᱟᱦᱟᱸᱭ ᱠᱚ ᱢᱮᱱᱟᱜ ᱠᱚ ᱛᱟᱞᱮᱭᱟ ᱟᱞᱮ ᱨᱮᱱ, ᱩᱱᱠᱩ ᱫᱚ ᱚᱠᱚᱭ ᱦᱚᱸ ᱵᱟᱝ ᱠᱚ ᱨᱟᱠᱟᱵ ᱞᱟᱹᱜᱤᱫ, ᱦᱟᱱᱮ ᱞᱟᱛᱟᱨ ᱨᱮᱜᱮ ᱢᱮᱱᱟᱜ ᱠᱚᱣᱟ ᱡᱷᱚᱛᱚ᱾ ᱡᱟᱦᱟᱸ ᱴᱷᱮᱱ ᱦᱟᱱᱮ ᱯᱚᱛᱟᱠᱟ ᱩᱰᱟᱹᱜ ᱠᱟᱱ ᱚᱸᱰᱮ᱾ ᱟᱨ ᱱᱚᱸᱰᱮ ᱦᱮᱡ ᱠᱟᱱᱟ, ᱱᱚᱜᱼᱚᱭ ᱵᱟᱵᱟ ᱴᱷᱮᱱ ᱠᱤᱪᱷᱩ ᱡᱩᱫᱤ ᱟᱥᱤᱨᱵᱟᱫᱽ ᱧᱟᱢᱚᱜ ᱠᱷᱟᱱ, ᱚᱱᱟ ᱞᱟᱹᱜᱤᱫ ᱤᱧ ᱦᱮᱡ ᱠᱟᱱᱟ ᱵᱟᱵᱟ ᱴᱷᱮᱱ᱾ ᱫᱮᱠᱷᱤ, ᱟᱯᱮ ᱦᱚᱸ ᱚᱱᱟ ᱥᱟᱶ ᱥᱮ ᱟᱥᱤᱨᱵᱟᱫᱽ ᱦᱟᱛᱟᱣ ᱯᱮ, ᱡᱟᱦᱟᱸᱭ ᱡᱟᱦᱟᱸᱭ ᱯᱮ ᱧᱮᱞᱮᱜᱼᱟ᱾ ᱟᱹᱰᱤ ᱥᱟᱺᱜᱤᱧ ᱦᱮᱡ ᱦᱩᱭ ᱠᱟᱱᱟ, ᱵᱤᱥᱟᱞ ᱯᱟᱦᱟᱲ ᱪᱮᱛᱟᱱ ᱨᱮ, ᱵᱤᱥᱟᱞ ᱯᱟᱦᱟᱲ ᱪᱮᱛᱟᱱ ᱨᱮ, ᱵᱤᱥᱟᱞ ᱯᱟᱦᱟᱲ ᱛᱟᱞᱟᱨᱮ ᱵᱟᱵᱟ ᱢᱚᱱᱫᱤᱨ᱾ ᱵᱚᱢ ᱵᱷᱳᱞᱮ, ᱡᱚᱦᱟᱨ ᱜᱮ ᱵᱚᱢ ᱵᱷᱳᱞᱮ᱾ ᱦᱮᱸ᱾ ᱱᱚᱣᱟ ᱤᱧᱤᱧ ᱥᱟᱡᱟᱣ ᱦᱚᱴᱚ ᱠᱟᱫᱟ, ᱱᱚᱣᱟᱴᱟᱜ ᱫᱷᱤᱨᱤᱧ ᱥᱟᱡᱟᱣ ᱦᱚᱴᱚ ᱠᱟᱜ ᱠᱟᱱᱟ᱾ ᱱᱚᱣᱟ ᱫᱷᱤᱨᱤᱧ ᱥᱟᱡᱟᱣ ᱦᱚᱴᱚ ᱠᱟᱜ ᱠᱟᱱᱟ᱾ ᱚᱱᱠᱟ ᱜᱮ ᱟᱨᱚ ᱠᱚ ᱥᱟᱡᱟᱣ ᱟᱠᱟᱫᱼᱟ, ᱡᱟᱛᱮ ᱵᱷᱟᱜᱮ ᱠᱤᱪᱷᱩ ᱦᱩᱭᱩᱜ ᱢᱟ᱾ ᱤᱧ ᱦᱚᱸᱧ ᱥᱟᱡᱟᱣ ᱦᱚᱴᱚ ᱠᱟᱜ ᱠᱟᱱᱟ᱾ ᱥᱟᱡᱟᱣ ᱦᱚᱴᱚ ᱠᱟᱜ ᱠᱟᱹᱱᱟᱹᱧ ᱱᱚᱣᱟ᱾ ᱥᱟᱡᱟᱣ ᱦᱚᱴᱚ ᱠᱟᱫᱟ ᱱᱚᱣᱟᱴᱟᱜ ᱤᱧ᱾ ᱡᱚᱦᱟᱨ ᱜᱮᱵᱚᱱ ᱵᱷᱳᱞᱮ ᱵᱟᱵᱟ, ᱟᱥᱤᱨᱵᱟᱫᱽ ᱠᱤᱪᱷᱩ ᱧᱟᱢᱚᱜ ᱢᱟ, ᱵᱷᱟᱞᱮ ᱠᱤᱪᱷᱩ ᱦᱩᱭᱩᱜ ᱢᱟ᱾ ᱚᱱᱟᱛᱮ ᱪᱮᱛᱟᱱᱤᱧ ᱨᱟᱠᱟᱵ ᱞᱮᱱ ᱜᱮ᱾ ᱚᱱᱛᱮ ᱫᱚ ᱵᱮᱥᱤ ᱨᱟᱠᱟᱵ ᱫᱚ ᱢᱟᱱᱟ ᱜᱮᱭᱟ᱾ ᱦᱮᱸ, ᱦᱮᱡ ᱦᱩᱭᱱᱟ᱾ ᱯᱷᱟᱭᱱᱟᱞᱤ ᱪᱮᱛᱟᱱ ᱨᱤᱧ ᱨᱟᱠᱟᱵ ᱮᱱᱟ᱾ ᱡᱚᱦᱟᱨ ᱜᱮ᱾ ᱦᱚᱸ᱾ ᱱᱚᱜᱼᱚᱭ ᱟᱹᱰᱤ ᱞᱟᱛᱟᱨ ᱠᱷᱚᱱᱟᱜ ᱪᱮᱛᱟᱱ ᱨᱤᱧ ᱨᱟᱠᱟᱵ ᱮᱱᱟ᱾ ᱱᱚᱜᱼᱚᱭ ᱱᱤᱛᱚᱜ ᱤᱧ ᱦᱮᱡ ᱮᱱᱟ ᱵᱟᱵᱟ ᱢᱚᱱᱫᱤᱨ ᱨᱮ᱾ ᱟᱹᱰᱤ ᱞᱟᱛᱟᱨ ᱠᱷᱚᱱᱟᱜ ᱪᱮᱛᱟᱱ ᱤᱧ ᱨᱟᱠᱟᱵ ᱦᱮᱡ ᱮᱱᱟ᱾ ᱵᱚᱢ ᱵᱷᱳᱞᱮ ᱟᱥᱤᱨᱵᱟᱫᱽ ᱛᱮ ᱡᱟᱦᱟᱱᱟᱜ ᱠᱤᱪᱷᱩ ᱦᱩᱭᱩᱜ ᱢᱟ, ᱱᱤᱭᱟᱹ ᱜᱮ ᱵᱚᱢ ᱵᱷᱳᱞᱮ ᱴᱷᱮᱱᱤᱧ ᱟᱥᱤᱨᱵᱟᱫᱮᱜᱼᱟ᱾ ᱟᱥᱟᱭᱟᱹᱧ ᱵᱚᱢ ᱵᱷᱳᱞᱮᱭᱟᱜ ᱵᱷᱚᱠᱛᱚ ᱫᱚ ᱟᱹᱰᱤ ᱫᱤᱱ ᱠᱷᱚᱱᱟᱜ ᱜᱮ ᱠᱟᱹᱱᱟᱹᱧ ᱤᱧ ᱫᱚ, ᱟᱹᱰᱤ ᱫᱤᱱ ᱠᱷᱚᱱᱟᱜ ᱜᱮ ᱠᱟᱹᱱᱟᱹᱧ᱾ ᱟᱨ ᱪᱟᱨᱤᱯᱟᱥᱮ ᱱᱚᱝᱠᱟ ᱪᱟᱨᱤᱯᱟᱥᱮ ᱢᱮᱱᱟᱜᱼᱟ᱾ ᱱᱚᱣᱟ ᱫᱷᱟᱨᱮ ᱫᱟᱜ ᱡᱷᱚᱨᱱᱟ ᱧᱩᱨᱩᱜ ᱠᱟᱱᱟ, ᱫᱟᱜ ᱡᱷᱚᱨᱱᱟ, ᱦᱚᱴᱟᱛ ᱫᱟᱨᱩᱱ ᱫᱟᱜ ᱡᱷᱚᱨᱱᱟ ᱧᱩᱨᱩᱜ ᱠᱟᱱᱟ᱾ ᱰᱩᱢᱨᱩ, ᱟᱹᱰᱤ ᱢᱟᱨᱟᱝ ᱛᱟᱭ ᱰᱩᱢᱨᱩ, ᱵᱤᱥᱟᱞ ᱢᱟᱨᱟᱝ ᱰᱩᱢᱨᱩ ᱛᱟᱭ᱾ ᱟᱨ ᱪᱟᱨᱤᱫᱤᱠᱮ ᱯᱟᱦᱟᱲ ᱛᱮ ᱜᱷᱮᱨᱟ ᱜᱮᱭᱟ, ᱫᱟᱜ ᱟᱬᱜᱚᱱ ᱠᱟᱱᱟ᱾ ᱫᱟᱨᱩᱱ ᱢᱤᱫᱴᱟᱝ ᱱᱟᱡᱟᱨᱟ ᱱᱚᱰᱮ ᱧᱮᱞᱚᱜ ᱠᱟᱱᱟ᱾ মানে সোজা দিকে আর কথা, ছবিটা নিয়ে এবার। কোনো সময় কেউ আসেনি? ওই নিচে আছে সব, আসতে পারছে না, হাঁপানি হচ্ছে সবার। সবার হাঁপানি হচ্ছে, সব বলছে তাড়াতাড়ি বেরোবো, তাড়াতাড়ি বেরোবো। ᱵᱚᱢ ᱵᱷᱳᱞᱮ, ᱡᱚᱦᱟᱨ ᱜᱮ ᱵᱚᱢ ᱵᱷᱳᱞᱮ᱾ ᱦᱮᱸ᱾